ᱡᱚᱦᱟᱨ ᱜᱮ ᱟᱯᱮ ᱡᱚᱛᱚ ᱠᱚ ᱱᱚᱣᱟ ᱥᱟᱶᱛᱟ ᱜᱮᱭᱟᱱ ᱚᱯᱷᱤᱥᱤᱭᱟᱞ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ ᱟᱨ ᱡᱚᱛᱚ ᱠᱚᱜᱮ ᱥᱟᱹᱜᱩᱱ ᱡᱚᱦᱟᱨ᱾ ᱛᱮᱦᱮᱧ ᱤᱧ ᱟᱨ ᱢᱤᱫᱴᱮᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱚᱱᱟ ᱵᱷᱤᱰᱤᱭᱳ ᱫᱮᱞᱟ ᱵᱚᱱ ᱧᱮᱞᱟ᱾ ᱱᱚᱣᱟ ᱵᱷᱤᱰᱤᱭᱳᱧ ᱟᱹᱜᱩ ᱟᱠᱟᱫ ᱛᱟᱵᱚᱱᱟ ᱡᱟᱦᱟᱸ, ᱚᱱᱟ ᱵᱷᱤᱰᱤᱭᱳ ᱨᱮᱵᱚᱱ ᱧᱮᱞᱟ ᱡᱮ ᱜᱚᱜᱚ ᱦᱚᱲ ᱴᱷᱮᱱ ᱠᱷᱚᱱ ᱪᱮᱫ ᱱᱚᱝᱠᱟ ᱜᱟᱹᱞᱛᱤ ᱦᱩᱭᱩᱜ ᱠᱟᱱᱟ, ᱡᱟᱦᱟᱸ ᱫᱚ ᱚᱱᱟ ᱨᱮᱱᱟᱜ ᱦᱤᱥᱟᱹᱵ ᱵᱟᱵᱟ ᱦᱚᱲ ᱮᱢᱚᱜ ᱦᱩᱭᱩᱜ ᱠᱟᱱ ᱛᱟᱠᱚᱣᱟ᱾ ᱟᱨ ᱵᱟᱵᱟ ᱦᱚᱲ ᱜᱮᱠᱚ ᱟᱛᱳ ᱦᱚᱲ ᱥᱮ ᱫᱤᱥᱚᱢ ᱦᱚᱲ ᱠᱚ ᱠᱩᱞᱤ ᱠᱚᱣᱟ᱾ ᱛᱚ ᱚᱱᱠᱟ ᱜᱮ ᱫᱮᱞᱟ ᱵᱚᱱ ᱵᱩᱡᱷᱟᱹᱣ ᱞᱟᱹᱜᱤᱫ ᱟᱨ ᱵᱚᱱ ᱧᱮᱞ ᱞᱟᱹᱜᱤᱫ ᱵᱷᱤᱰᱤᱭᱳ᱾ ᱡᱟᱦᱟᱸᱭᱟᱜ ᱜᱷᱟᱨᱚᱸᱡᱽ ᱨᱮ ᱡᱩᱫᱤ ᱡᱟᱦᱟᱸᱭ ᱜᱚᱜᱚ ᱦᱚᱲ ᱰᱟᱹᱱ ᱠᱚ ᱢᱮᱛᱟᱭᱟ, ᱥᱮ ᱚᱱᱠᱟ ᱰᱟᱹᱱ ᱦᱚᱸᱠᱚ ᱛᱟᱦᱮᱱ ᱠᱟᱱᱟ, ᱚᱱᱠᱟ ᱠᱚ ᱢᱮᱱᱮᱫ ᱜᱮᱭᱟ, ᱥᱮ ᱚᱱᱠᱟ ᱱᱤᱛ ᱦᱚᱸ ᱯᱟᱹᱛᱭᱟᱹᱣ ᱢᱮᱱᱟᱜᱼᱟ ᱟᱵᱚ ᱛᱟᱞᱟᱨᱮ᱾ ᱛᱚ ᱩᱱᱨᱮ ᱡᱩᱫᱤ ᱚᱱᱠᱟᱱ ᱥᱚᱢᱚᱭ ᱨᱮ ᱜᱚᱜᱚ ᱦᱚᱲ ᱡᱟᱦᱟᱸᱭ ᱥᱟᱶᱛᱮ ᱜᱟᱹᱞᱛᱤ ᱠᱮᱫᱟᱭ, ᱵᱟᱹᱲᱤᱡ ᱮ ᱠᱟᱹᱢᱤ ᱠᱮᱫᱟ, ᱛᱚᱵᱮ ᱠᱷᱟᱱ ᱩᱱᱨᱮ ᱜᱚᱜᱚ ᱦᱚᱲ ᱭᱮ ᱥᱟᱱᱟᱢᱮ ᱜᱟᱹᱞᱛᱤᱭᱟᱭ, ᱠᱟᱹᱢᱤᱭᱟᱭ ᱵᱟᱹᱲᱤᱡ, ᱢᱮᱱᱠᱷᱟᱱ ᱚᱱᱟ ᱨᱮ ᱵᱟᱵᱟ ᱦᱚᱲ ᱜᱮ ᱦᱤᱥᱟᱹᱵ ᱠᱚ ᱠᱚᱭᱮᱭᱟ ᱟᱨ ᱵᱟᱵᱟ ᱦᱚᱲ ᱜᱮ ᱠᱚ ᱠᱩᱞᱤᱭᱮᱭᱟ᱾ ᱜᱚᱜᱚ ᱦᱚᱲ ᱢᱟᱛᱚ ᱠᱚ ᱠᱩᱞᱤᱭᱮ ᱜᱮ, ᱪᱮᱫᱟᱜ ᱡᱮ ᱩᱱᱤ ᱢᱟᱭ ᱜᱟᱹᱞᱛᱤ ᱟᱠᱟᱫ ᱜᱮ᱾ ᱛᱚ ᱩᱱᱤ ᱦᱚᱸᱠᱚ ᱚᱱᱟ ᱦᱟᱱᱟ ᱱᱚᱣᱟ ᱠᱟᱛᱷᱟ ᱠᱚ ᱮᱜᱮᱨᱮᱭᱟ, ᱛᱟᱯᱟᱢᱮᱭᱟ, ᱨᱩᱦᱮᱫᱮᱭᱟ, ᱫᱟᱞ ᱦᱚᱸᱠᱚ ᱫᱟᱞᱮ ᱠᱟᱱᱟ᱾ ᱟᱨ ᱵᱚᱱ ᱧᱮᱞ ᱫᱟᱲᱮᱭᱟᱜ ᱠᱟᱱ ᱠᱷᱟᱡ ᱥᱚᱸᱜᱮ ᱛᱮ ᱵᱟᱵᱟ ᱦᱚᱲ ᱦᱚᱸᱠᱚ ᱫᱟᱞᱮᱭᱟ᱾ ᱟᱨ ᱜᱚᱜᱚ ᱦᱚᱲ ᱠᱷᱚᱱ ᱡᱟᱫᱮ ᱫᱚ ᱵᱟᱵᱟ ᱦᱚᱲ ᱜᱮ ᱫᱟᱞᱮ ᱡᱚᱠᱷᱟᱜᱼᱟ, ᱵᱟᱵᱟ ᱦᱚᱲ ᱜᱮ ᱮᱜᱮᱨ ᱦᱚᱸᱭ ᱡᱚᱠᱷᱟᱜᱼᱟ, ᱢᱟᱱᱮ ᱡᱚᱛᱚᱣᱟᱜ ᱵᱟᱵᱟ ᱦᱚᱲ ᱜᱮ ᱡᱟᱫᱟ ᱛᱮ ᱥᱟᱦᱟᱣ ᱦᱩᱭᱩᱜ ᱛᱟᱭᱟ᱾ ᱛᱚ ᱟᱨ ᱢᱤᱫᱴᱟᱝ ᱵᱚᱱ ᱧᱮᱞᱟ ᱡᱮ ᱛᱟᱯᱟᱢ᱾ ᱜᱚᱜᱚ ᱦᱚᱲ ᱡᱩᱫᱤ ᱟᱛᱳ ᱚᱲᱟᱜ ᱨᱮ ᱥᱮ ᱟᱜᱟᱞ ᱵᱟᱜᱟᱞ ᱡᱟᱦᱟᱸ ᱨᱮᱜᱮ ᱚᱱᱠᱟ ᱛᱟᱯᱟᱢ ᱱᱟᱭ ᱡᱟᱦᱟᱸᱭ ᱥᱟᱶᱛᱮ, ᱚᱱᱠᱟ ᱵᱚᱦᱩᱛ ᱠᱟᱹᱴᱤᱡ ᱠᱟᱹᱴᱤᱡ ᱠᱟᱛᱷᱟ ᱨᱮ ᱡᱟᱦᱟᱸᱭ ᱠᱚ ᱟᱹᱰᱤ ᱡᱳᱨ ᱥᱳᱨ ᱠᱚ ᱛᱟᱯᱟᱢᱟ᱾ ᱛᱚ ᱚᱱᱠᱟ ᱜᱮ ᱡᱩᱫᱤ ᱟᱢ ᱡᱟᱦᱟᱸᱭ ᱦᱚᱲ ᱥᱟᱶᱛᱮᱢ ᱛᱟᱯᱟᱢ ᱮᱱᱟ ᱟᱨ ᱱᱚᱝᱠᱟᱢ ᱛᱟᱯᱟᱢ ᱮᱱᱟ ᱡᱮ ᱟᱢ ᱫᱚ ᱪᱮᱫ ᱦᱚᱸ ᱥᱤᱢᱟᱹ ᱵᱟᱢ ᱧᱮᱞ ᱩᱨᱩᱢ ᱞᱮᱫᱟ, ᱡᱟᱦᱟᱸ ᱜᱮ ᱢᱚᱪᱟ ᱠᱷᱚᱱ ᱩᱰᱩᱝᱚᱜ ᱛᱟᱢᱟ, ᱚᱱᱟ ᱜᱮᱢ ᱨᱚᱲᱟ, ᱚᱱᱟ ᱜᱮᱢ ᱮᱜᱮᱨ ᱠᱚᱣᱟ, ᱚᱱᱟ ᱜᱮᱢ ᱛᱟᱯᱟᱢᱟ᱾ ᱢᱟᱱᱮ ᱠᱤ ᱟᱢᱟᱝ ᱡᱟᱦᱟᱸ ᱫᱚᱢ ᱢᱮᱱ ᱞᱮᱠᱷᱟᱱ, ᱭᱟᱱᱤ ᱠᱤ ᱚᱱᱠᱟᱱ ᱚᱱᱠᱟᱱ ᱠᱟᱛᱷᱟᱢ ᱨᱚᱲᱟ ᱡᱮ ᱩᱱᱠᱩ ᱦᱚᱲ ᱵᱟᱠᱚ ᱥᱟᱦᱟᱣ ᱫᱟᱲᱮᱭᱟᱜᱼᱟ᱾ ᱟᱨ ᱵᱟᱠᱚ ᱥᱟᱦᱟᱣ ᱫᱟᱲᱮᱭᱟᱜᱼᱟ, ᱩᱱ ᱨᱮᱫᱚ ᱚᱱᱟ ᱠᱚ ᱡᱚᱛᱚ ᱠᱟᱛᱷᱟ ᱞᱟᱹᱭ ᱠᱟᱛᱮ ᱟᱢᱨᱮᱱ ᱵᱟᱵᱟ ᱦᱚᱲ ᱠᱚ ᱢᱮᱛᱟᱭᱟ, ᱟᱢᱨᱮᱱ ᱵᱟᱵᱟ ᱦᱚᱲ ᱠᱚ ᱮᱜᱮᱨᱮᱭᱟ, ᱟᱢᱨᱮᱱ ᱵᱟᱵᱟ ᱦᱚᱲ ᱠᱚ ᱛᱟᱯᱟᱢ ᱢᱮᱭᱟ᱾ ᱟᱢ ᱢᱟᱠᱚ ᱛᱟᱯᱟᱢ ᱢᱮᱜᱮ, ᱟᱢᱮᱢ ᱜᱟᱹᱞᱛᱤ ᱠᱟᱜᱼᱟ, ᱟᱨ ᱥᱮ ᱚᱱᱟᱛᱮ ᱟᱢ ᱢᱟᱠᱚ ᱢᱮᱛᱟᱢ ᱜᱮ, ᱞᱮᱠᱤᱱ ᱥᱚᱸᱜᱮ ᱛᱮ ᱟᱢᱟᱜ ᱜᱟᱹᱞᱛᱤ ᱨᱮᱢ ᱵᱩᱡᱷᱟᱹᱣ ᱫᱟᱲᱮᱭᱟᱜ ᱠᱟᱱᱟ, ᱵᱟᱵᱟ ᱦᱚᱲ ᱦᱚᱸᱢ ᱚᱨ ᱛᱚᱨᱟᱭᱮᱫᱮ ᱠᱟᱱᱟ᱾ ᱡᱟᱦᱟᱸ ᱫᱚ ᱵᱟᱵᱟ ᱦᱚᱲ ᱡᱟᱦᱟᱸᱭ ᱨᱮᱱ ᱵᱚᱱ ᱧᱮᱞ ᱠᱚᱣᱟ, ᱟᱹᱰᱤ ᱥᱤᱢᱯᱚᱞ ᱠᱚ ᱛᱟᱦᱮᱱᱟ, ᱢᱟᱱᱮ ᱵᱟᱠᱚ ᱨᱚᱲᱟ, ᱵᱟᱠᱚ ᱛᱟᱯᱟᱢᱟ᱾ ᱢᱮᱱᱠᱷᱟᱱ ᱜᱚᱜᱚ ᱦᱚᱲᱟᱜ ᱦᱩᱸᱥᱤᱭᱟᱹᱨ ᱛᱮ ᱥᱮ ᱜᱚᱜᱚ ᱦᱚᱲᱟᱜ ᱱᱚᱝᱠᱟᱱ ᱮᱜᱮᱨ ᱛᱟᱯᱟᱢ ᱛᱮ ᱥᱮ ᱱᱚᱝᱠᱟᱱ ᱵᱟᱹᱲᱤᱡ ᱵᱮᱵᱚᱦᱟᱨ ᱛᱮ, ᱵᱟᱹᱲᱤᱡ ᱠᱟᱹᱢᱤ ᱛᱮ ᱚᱸᱰᱮ ᱵᱟᱵᱟ ᱦᱚᱲ ᱦᱚᱸᱠᱚ ᱚᱨ ᱤᱫᱤ ᱠᱟᱛᱮ ᱠᱚ ᱚᱨ ᱛᱩᱨᱩᱵ ᱮᱫ ᱠᱚᱣᱟ᱾ ᱟᱨ ᱚᱸᱰᱮ ᱜᱚᱜᱚ ᱦᱚᱲ ᱠᱷᱚᱱ ᱡᱟᱫᱮ ᱢᱟ ᱵᱟᱵᱟ ᱦᱚᱲ ᱜᱮ ᱦᱤᱥᱟᱹᱵ ᱠᱚ ᱠᱚᱭᱮᱫ ᱠᱚᱣᱟ᱾ ᱟᱨ ᱚᱱᱠᱟ ᱟᱵᱚᱣᱟᱜ ᱥᱚᱢᱟᱡᱽ ᱨᱮ ᱦᱩᱭᱩᱜ ᱠᱟᱱᱟ ᱥᱮ ᱟᱨ ᱮᱴᱟᱜ ᱥᱚᱢᱟᱡᱽ ᱨᱮᱦᱚᱸ ᱦᱩᱭᱩᱜ ᱠᱟᱱᱟ, ᱱᱚᱝᱠᱟ ᱟᱵᱚ ᱵᱚᱱ ᱧᱮᱞ ᱫᱟᱲᱮᱭᱟᱜ ᱠᱟᱱᱟ᱾ ᱛᱚ ᱚᱱᱟᱛᱮ ᱤᱧᱤᱧ ᱢᱮᱱᱟ ᱠᱤ ᱟᱵᱚ ᱜᱚᱜᱚ ᱦᱚᱲ ᱱᱚᱝᱠᱟ ᱫᱚ ᱟᱞᱚᱵᱚᱱ ᱵᱷᱩᱞ ᱢᱟ, ᱟᱞᱚᱵᱚᱱ ᱜᱟᱹᱞᱛᱤ ᱢᱟ, ᱡᱟᱦᱟᱸ ᱫᱚ ᱟᱵᱚ ᱠᱷᱟᱹᱛᱤᱨ ᱛᱮ ᱥᱮ ᱜᱚᱜᱚ ᱦᱚᱲᱟᱜ ᱜᱟᱹᱞᱛᱤ ᱠᱷᱟᱹᱛᱤᱨ ᱛᱮ ᱵᱟᱵᱟ ᱦᱚᱲ ᱚᱸᱰᱮ ᱠᱚ ᱫᱩᱲᱩᱵᱮ ᱥᱮ ᱵᱟᱵᱟ ᱦᱚᱲ ᱦᱤᱥᱟᱹᱵ ᱠᱚ ᱠᱚᱭᱮᱭᱟ ᱠᱤ ᱟᱢᱨᱮᱱ ᱜᱚᱜᱚ ᱦᱚᱲ ᱱᱚᱝᱠᱟ ᱦᱟᱱᱠᱟ ᱢᱮᱱ ᱠᱟᱛᱮ ᱩᱱᱤ ᱥᱟᱦᱟᱣ ᱦᱩᱭᱩᱜ ᱛᱟᱭ᱾ ᱟᱢ ᱮᱴᱟᱜ ᱦᱚᱲ ᱥᱟᱶᱮᱢ ᱛᱟᱯᱟᱢᱮᱱ ᱠᱷᱟᱹᱛᱤᱨ ᱛᱮ ᱥᱮ ᱮᱴᱟᱜ ᱦᱚᱲ ᱥᱟᱶᱛᱮ ᱱᱚᱝᱠᱟ ᱵᱟᱹᱲᱤᱡ ᱮᱢ ᱠᱟᱹᱢᱤ ᱠᱮᱫ ᱠᱷᱟᱹᱛᱤᱨ ᱛᱮ ᱟᱢᱨᱮᱱ ᱵᱟᱵᱟ ᱦᱚᱲ ᱟᱛᱳ ᱫᱤᱥᱚᱢ ᱛᱟᱞᱟᱨᱮ ᱵᱚᱦᱚᱜ ᱛᱤᱨᱩᱵ ᱦᱩᱭᱩᱜ ᱠᱟᱱ ᱛᱟᱭᱟ ᱥᱮ ᱤᱱᱟᱹᱜ ᱦᱚᱲ ᱥᱟᱢᱟᱝ ᱨᱮ ᱩᱱᱤ ᱵᱮᱤᱡᱽᱡᱚᱛᱚᱜ ᱠᱟᱱᱟᱭ᱾ ᱛᱚ ᱚᱱᱟᱛᱮ ᱟᱯᱮ ᱡᱚᱛᱚ ᱜᱚᱜᱚ ᱠᱚᱴᱷᱮᱱ ᱠᱷᱚᱱ ᱤᱧ ᱱᱮᱦᱚᱨᱚᱜᱼᱟ, ᱩᱭᱦᱟᱹᱨ ᱫᱚᱦᱚ ᱠᱟᱯᱮ, ᱜᱟᱹᱞᱛᱤ ᱠᱷᱟᱱ ᱯᱮ ᱦᱤᱥᱟᱹᱵ ᱜᱮ ᱜᱟᱹᱞᱛᱤ ᱛᱟᱵᱚᱱ ᱯᱮ, ᱡᱮᱢᱚᱱ ᱵᱟᱵᱟ ᱦᱚᱲ ᱚᱱᱠᱟᱱ ᱡᱟᱭᱜᱟ ᱨᱮ ᱟᱞᱚ ᱵᱚᱱ ᱥᱮᱞᱮᱫ ᱠᱚᱢᱟ, ᱤᱱᱟᱹᱜ ᱜᱮᱵᱚᱱ ᱜᱟᱹᱞᱛᱤ ᱢᱟ᱾ ᱢᱟ ᱛᱚᱵᱮ ᱠᱷᱟᱱ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱡᱩᱫᱤ ᱴᱷᱤᱠ ᱯᱮ ᱵᱩᱡᱷᱟᱹᱣ ᱠᱮᱫ ᱛᱟᱵᱚᱱᱟ, ᱛᱚᱵᱮ ᱠᱷᱟᱱ ᱞᱟᱭᱤᱠ ᱯᱮ, ᱟᱨ ᱪᱮᱱᱮᱞ ᱨᱮᱯᱮ ᱱᱟᱣᱟ ᱜᱮ ᱛᱟᱵᱚᱱᱟ, ᱛᱚᱵᱮ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱛᱚᱵ ᱛᱚᱠ ᱞᱟᱹᱜᱤᱫ ᱟᱯᱮ ᱡᱚᱛᱚ ᱠᱚ ᱥᱮᱫ ᱠᱷᱚᱱ ᱢᱩᱪᱟᱹᱫ ᱡᱚᱦᱟᱨ᱾